ᱜᱩᱰ ᱢᱚᱨᱱᱤᱝ ᱥᱟᱱᱟᱢ ᱠᱚᱜᱮ᱾ ᱛᱚ ᱥᱮᱛᱟᱜ ᱥᱮᱛᱟᱜ ᱨᱮ ᱟᱵᱚᱣᱟᱜ ᱯᱳᱭᱞᱳ ᱠᱟᱹᱢᱤ ᱢᱟ ᱠᱩᱲᱤ ᱦᱚᱯᱚᱱᱟᱜ ᱢᱟ ᱡᱚᱜ ᱡᱷᱟᱲ᱾ ᱚᱱᱟᱛᱮ ᱡᱚᱜ ᱡᱷᱟᱲ ᱠᱟᱹᱢᱤ ᱠᱷᱚᱱᱟᱜ ᱜᱮ ᱱᱟᱦᱟᱜ ᱵᱞᱚᱜ ᱵᱷᱤᱰᱤᱭᱳ ᱫᱚᱧ ᱥᱴᱟᱨᱴ ᱮᱫ ᱛᱟᱵᱚᱱᱟ᱾ ᱟᱨ ᱚᱱᱠᱟ ᱦᱟᱣᱩᱥ ᱦᱳᱞᱰ ᱠᱟᱹᱢᱤ ᱠᱚᱜᱮ ᱵᱚᱱ ᱠᱚᱨᱟᱣ ᱵᱟᱲᱟᱭᱮᱫᱼᱟ ᱵᱚᱱ, ᱚᱱᱟ ᱪᱤᱠᱟᱹ ᱵᱷᱤᱰᱤᱭᱳ ᱨᱮ ᱟᱨ ᱮᱴᱟᱜ ᱞᱮᱠᱟᱱᱟᱜ ᱠᱚᱱᱴᱮᱱᱴ ᱵᱟᱵᱚ ᱫᱮᱠᱷᱟᱣ ᱫᱟᱲᱮᱭᱟᱜ ᱠᱟᱱᱟ᱾ ᱟᱨ ᱟᱵᱚᱣᱟᱜ ᱠᱟᱹᱢᱤ ᱠᱚᱦᱚᱸ ᱤᱱᱟᱹ ᱠᱚ ᱠᱟᱱ ᱜᱮᱭᱟ᱾ ᱛᱚ ᱧᱮᱧᱮᱞ ᱦᱚᱲ ᱠᱚᱫᱚ ᱵᱳᱨᱤᱝ ᱮᱢᱟᱱᱚᱜ ᱠᱚ, ᱢᱮᱱᱠᱷᱟᱱ ᱦᱟᱣᱩᱥ ᱣᱟᱭᱤᱯᱷ ᱟᱜ ᱠᱟᱹᱢᱤ ᱜᱮ ᱛᱟᱞᱮ ᱤᱱᱟᱹ, ᱟᱨ ᱪᱮᱫ ᱞᱮ ᱪᱤᱠᱟᱹᱭᱟᱞᱮ? ᱢᱤᱫᱴᱟᱝ ᱠᱨᱤᱭᱮᱴᱚᱨ ᱦᱤᱥᱟᱹᱵ ᱛᱮᱦᱚᱸ ᱠᱨᱤᱭᱮᱴᱤᱵᱷᱤᱴᱤ ᱫᱮᱠᱷᱟᱣ ᱨᱮᱱᱟᱜ ᱥᱚᱢᱚᱭ ᱵᱟᱢ ᱧᱟᱢᱟ᱾ ᱟᱨ ᱢᱤᱫᱴᱟᱝ ᱠᱨᱤᱭᱮᱴᱤᱵᱷ ᱡᱤᱱᱤᱥ ᱫᱮᱠᱷᱟᱣ ᱞᱟᱹᱜᱤᱫ ᱛᱮᱫᱚ ᱤᱱᱟᱹᱜ ᱜᱮ ᱴᱟᱭᱤᱢ ᱮᱢ ᱦᱩᱭᱩᱜᱼᱟ᱾ ᱟᱨ ᱱᱤᱡᱮᱨ ᱯᱟᱠᱷᱚ ᱨᱮ ᱤᱱᱟᱹᱜ ᱴᱟᱭᱤᱢ ᱛᱟᱦᱮᱱ ᱫᱚᱨᱠᱟᱨ᱾ ᱛᱚ ᱡᱷᱚᱛᱚᱱᱟᱜ ᱧᱮᱞ ᱛᱩᱞᱩᱡ ᱱᱚᱝᱠᱟᱱ ᱥᱳᱥᱟᱞ ᱢᱤᱰᱤᱭᱟ ᱠᱚ ᱮᱢᱟᱱ ᱠᱚ, ᱚᱱᱟ ᱠᱚ ᱨᱮ ᱮᱠᱴᱤᱵᱷ ᱛᱟᱦᱮᱱ ᱫᱚ ᱠᱟᱹᱡ ᱢᱩᱥᱠᱤᱞ ᱜᱮᱭᱟ᱾ ᱮᱱᱛᱮ ᱨᱮᱦᱚᱸ ᱮᱠᱴᱤᱵᱷ ᱛᱟᱦᱮᱱ ᱨᱮᱱᱟᱜ ᱵᱚᱱ ᱪᱮᱥᱴᱟᱭᱮᱫᱼᱟ᱾ ᱟᱨ ᱢᱤᱫ ᱫᱤᱱ ᱪᱷᱟᱰᱟ ᱢᱤᱫ ᱫᱤᱱ ᱨᱮᱦᱚᱸ ᱵᱷᱤᱰᱤᱭᱳ ᱱᱟᱦᱟᱜ ᱵᱚᱱ ᱟᱯᱞᱳᱰᱟ, ᱱᱚᱝᱠᱟ ᱜᱮ ᱠᱚᱱᱴᱤᱱᱤᱭᱩ ᱵᱚᱱ ᱪᱟᱹᱞᱩ ᱠᱟᱜᱼᱟ ᱵᱚᱱ᱾ ᱟᱨ ᱢᱤᱫᱴᱟᱝ ᱡᱤᱱᱤᱥ ᱢᱟ ᱨᱤᱭᱮᱞᱟᱭᱤᱡᱽ ᱠᱤᱧ ᱠᱤ ᱢᱟᱱᱮ ᱟᱢ ᱡᱩᱫᱤ ᱥᱴᱮᱵᱤᱞᱤᱴᱤ ᱵᱟᱭ ᱛᱟᱦᱮᱱ ᱛᱟᱢᱟ ᱯᱷᱟᱭᱱᱮᱱᱥᱤᱭᱟᱞᱤ, ᱤᱱᱟᱹ ᱠᱷᱟᱱ ᱫᱚ ᱰᱤᱯᱨᱮᱥᱚᱱ ᱞᱮᱠᱟᱱ ᱡᱤᱱᱤᱥ ᱠᱚᱫᱚ ᱟᱹᱰᱤ ᱞᱚᱜᱮ ᱜᱮ ᱧᱟᱢ ᱢᱮᱭᱟ᱾ ᱢᱟᱱᱮ ᱟᱹᱰᱤᱜᱟᱱ ᱦᱚᱲᱟᱜ ᱨᱚᱲ ᱠᱚ ᱮᱢᱟᱱ ᱠᱚ ᱪᱮᱫ ᱠᱚᱪᱚᱝ ᱱᱟᱜ ᱪᱟᱹᱞᱩ ᱠᱚᱜ ᱜᱮᱭᱟ ᱞᱟᱭᱤᱯᱷ ᱨᱮ, ᱟᱨ ᱚᱱᱟ ᱠᱚ ᱤᱫᱤᱭᱟᱛᱮ᱾ ᱟᱨ ᱢᱤᱫ ᱡᱚᱠᱷᱟ ᱰᱤᱯᱨᱮᱥᱚᱱ ᱠᱷᱚᱱᱟᱜ ᱚᱵᱷᱚᱨᱠᱚᱢ ᱟᱛᱮ ᱟᱞᱚᱢ ᱵᱷᱟᱹᱵᱤᱭᱟ ᱠᱤ ᱟᱨ ᱞᱟᱭᱤᱯᱷ ᱨᱮ ᱰᱤᱯᱨᱮᱥᱚᱱ ᱵᱟᱭ ᱦᱤᱡᱩᱜᱼᱟ᱾ ᱪᱮᱫᱟᱜ ᱥᱮ ᱢᱤᱫ ᱡᱚᱠᱷᱟ ᱫᱚᱧ ᱚᱵᱷᱚᱨᱠᱚᱢ ᱦᱩᱭ ᱠᱟᱜᱼᱟ᱾ ᱛᱚ ᱥᱤᱪᱩᱭᱮᱥᱚᱱ ᱚᱱᱠᱟᱱᱟᱜ ᱠᱨᱤᱭᱮᱴᱚᱜ ᱛᱟᱢ ᱠᱷᱟᱱ ᱫᱚ ᱟᱨᱦᱚᱸ ᱰᱤᱯᱨᱮᱥᱚᱱ ᱦᱤᱡᱩᱜ ᱜᱮᱭᱟ᱾ ᱟᱨ ᱰᱤᱯᱨᱮᱥᱚᱱ ᱛᱮᱢ ᱪᱟᱞᱟᱣ ᱞᱮᱱᱠᱷᱟᱱ ᱫᱚ ᱚᱠᱟ ᱡᱤᱱᱤᱥ ᱦᱚᱸ ᱵᱮᱥ ᱜᱮ ᱵᱟᱢ ᱵᱩᱡᱷᱟᱹᱣᱟ, ᱥᱚᱵᱩ ᱵᱮᱲᱮ ᱪᱤᱲ ᱪᱤᱲ ᱜᱮᱢ ᱵᱩᱡᱷᱟᱹᱣᱟ, ᱴᱮᱱᱥᱚᱱ ᱢᱟᱱᱮ ᱱᱚᱝᱠᱟ ᱛᱟᱦᱮᱱᱟ ᱡᱟᱦᱟᱱ ᱠᱟᱛᱷᱟ ᱨᱮᱱᱟᱜ ᱜᱮ᱾ ᱟᱨ ᱚᱱᱟ ᱱᱚᱣᱟ ᱞᱟᱹᱜᱤᱫ ᱦᱤᱡᱩᱜᱼᱟ ᱯᱟᱞᱮᱱ, ᱟᱢᱟᱜ ᱤᱢᱳᱥᱚᱱ ᱚᱠᱟ ᱨᱮᱦᱚᱸ ᱵᱟᱢ ᱩᱰᱩᱠ ᱫᱟᱲᱮᱭᱟᱜᱼᱟ, ᱚᱠᱚᱭ ᱥᱟᱞᱟᱜ ᱦᱚᱸ ᱵᱟᱢ ᱥᱮᱭᱟᱨ ᱫᱟᱲᱮᱭᱟᱜᱼᱟ, ᱟᱨ ᱟᱢᱟᱜ ᱥᱤᱪᱩᱭᱮᱥᱚᱱ ᱟᱢ ᱵᱟᱢ ᱦᱮᱱᱰᱮᱞ ᱫᱟᱲᱮᱭᱟᱜᱼᱟ᱾ ᱡᱷᱚᱛᱚ ᱦᱚᱲ ᱜᱮᱢ ᱠᱷᱚᱡᱚᱜᱼᱟ ᱢᱤᱫᱴᱟᱝ ᱴᱮᱱᱥᱚᱱ ᱯᱷᱨᱤ ᱞᱟᱭᱤᱯᱷ, ᱠᱩᱥᱤ ᱨᱟᱹᱥᱠᱟᱹ ᱨᱮᱱᱟᱜ ᱥᱚᱝᱥᱟᱨ᱾ ᱢᱮᱱᱠᱷᱟᱱ ᱦᱟᱫ ᱥᱮ ᱡᱟᱫᱟ ᱡᱩᱫᱤ ᱢᱤᱫᱴᱟᱝ ᱡᱤᱱᱤᱥ ᱟᱢ ᱥᱟᱞᱟᱜ ᱵᱟᱹᱲᱤᱡ ᱦᱩᱭᱩᱜᱼᱟ, ᱤᱱᱟᱹ ᱠᱷᱟᱱ ᱫᱚ ᱚᱱᱟ ᱨᱮᱱᱟᱜ ᱫᱷᱟᱫᱚᱥ ᱜᱮ, ᱚᱱᱟ ᱨᱮᱱᱟᱜ ᱟᱹᱲᱤᱥ ᱜᱮ ᱢᱚᱱᱮ ᱵᱷᱤᱛᱨᱤ ᱨᱮ ᱯᱩᱨᱟᱹ ᱢᱟᱱᱮ ᱪᱷᱟᱯᱟ ᱛᱟᱦᱮᱱᱟ᱾ ᱟᱨ ᱚᱸᱰᱮ ᱠᱷᱚᱱᱟᱜ ᱩᱰᱩᱠᱚᱜ ᱞᱟᱹᱜᱤᱫ ᱛᱮ ᱠᱟᱹᱴᱤᱡ ᱪᱩᱞᱩᱝ ᱴᱟᱭᱤᱢ ᱞᱟᱜᱟᱜᱼᱟ᱾ ᱟᱨ ᱚᱱᱟ ᱥᱟᱶᱛᱮ ᱥᱟᱯᱳᱨᱴ ᱦᱚᱸ ᱫᱚᱨᱠᱟᱨᱚᱜᱼᱟ᱾ ᱡᱟᱦᱟᱸᱭ ᱟᱢᱨᱮᱱ ᱣᱮᱞ ᱣᱤᱥᱟᱨ ᱠᱚ ᱛᱟᱦᱮᱱᱟᱠᱚ, ᱟᱢ ᱥᱟᱯᱳᱨᱴ ᱢᱮᱭᱟ ᱠᱚ, ᱟᱢᱟᱜ ᱵᱩᱜᱤ ᱠᱚ ᱠᱷᱚᱡᱚᱜ ᱟᱠᱚ᱾ ᱟᱨ ᱡᱩᱫᱤ ᱚᱱᱠᱟᱱ ᱴᱟᱭᱤᱢ ᱨᱮ ᱚᱱᱠᱟ ᱥᱟᱯᱳᱨᱴ ᱦᱚᱸ ᱵᱟᱢ ᱧᱟᱢ ᱞᱮᱜᱼᱟ, ᱤᱱᱟᱹ ᱠᱷᱟᱱ ᱫᱚ ᱦᱩᱭ ᱫᱟᱲᱮᱭᱟᱜᱼᱟ ᱟᱢ ᱯᱩᱨᱟᱹ ᱰᱤᱯᱨᱮᱥ ᱪᱟᱵᱟ ᱛᱮ ᱥᱩᱭᱥᱟᱭᱤᱰ ᱞᱮᱠᱟᱱᱟᱜ ᱡᱤᱱᱤᱥ ᱦᱚᱸᱢ ᱠᱚᱨᱟᱣ ᱮᱢᱟᱱᱟ᱾ ᱟᱨ ᱵᱟᱝᱠᱷᱟᱱ ᱢᱮᱱᱴᱟᱞ ᱮᱵᱤᱞᱤᱴᱤ ᱛᱟᱵᱚᱱ ᱡᱟᱦᱟᱸ ᱛᱟᱦᱮᱱᱟ ᱥᱮ ᱥᱴᱮᱵᱤᱞᱤᱴᱤ, ᱚᱱᱟ ᱛᱟᱵᱚᱱ ᱵᱤᱜᱽᱲᱟᱹᱣ ᱩᱛᱟᱹᱨᱚᱜᱼᱟ᱾ ᱟᱨ ᱵᱟᱝᱠᱷᱟᱱ ᱫᱚ ᱡᱩᱫᱤ ᱟᱢ ᱱᱤᱡᱮ ᱛᱮᱢ ᱥᱟᱢᱵᱲᱟᱣ ᱠᱮᱜᱼᱟ, ᱛᱚᱠᱷᱟᱱ ᱫᱚ ᱟᱹᱰᱤ ᱢᱟᱨᱟᱝ ᱥᱴᱨᱚᱝ ᱮᱢ ᱵᱮᱱᱟᱜᱼᱟ, ᱢᱟᱱᱮ ᱟᱹᱰᱤ ᱡᱳᱨ ᱥᱴᱨᱚᱝ ᱮᱢ ᱵᱮᱱᱟᱜᱼᱟ᱾ ᱦᱩᱰᱤᱧ ᱦᱩᱰᱤᱧ ᱠᱟᱛᱷᱟ ᱠᱚᱫᱚ ᱚᱵᱷᱟᱨᱠᱚᱢ ᱞᱟᱹᱜᱤᱫ ᱫᱤᱞ ᱫᱟᱲᱮᱢ ᱧᱟᱢᱟ᱾ ᱢᱮᱱᱠᱷᱟᱱ ᱥᱚᱵᱩᱵᱮᱲᱮ ᱥᱚᱢᱚᱭ ᱦᱚᱸ ᱥᱚᱢᱟᱱ ᱵᱟᱝ ᱛᱟᱦᱮᱱᱟ ᱟᱨ ᱦᱚᱲ ᱦᱚᱸ ᱟᱢ ᱥᱟᱯᱳᱨᱴ ᱞᱟᱹᱜᱤᱫ ᱛᱮ ᱵᱟᱠᱚ ᱛᱟᱦᱮᱱᱟᱠᱚ, ᱟᱢᱟᱜ ᱥᱤᱪᱩᱭᱮᱥᱚᱱ ᱠᱩᱞᱤ ᱞᱟᱹᱜᱤᱫ ᱛᱮ ᱵᱟᱠᱚ ᱛᱟᱦᱮᱱᱟᱠᱚ᱾ ᱛᱚ ᱱᱚᱣᱟ ᱫᱩᱱᱤᱭᱟᱹ ᱨᱮᱫᱚ ᱱᱤᱡᱮᱨ ᱪᱷᱟᱲᱟ ᱱᱤᱡᱮᱨ ᱫᱚ ᱟᱨ ᱚᱠᱚᱭ ᱦᱚᱸ ᱵᱟᱝ ᱠᱟᱱᱟᱭ᱾ ᱱᱤᱡᱮ ᱜᱮ ᱟᱢᱤᱡ ᱟᱹᱰᱤ ᱱᱤᱡᱚᱨ ᱠᱟᱱᱟᱢ᱾ ᱟᱨ ᱟᱢᱟᱜ ᱪᱮᱫ ᱵᱩᱜᱤ, ᱟᱢᱟᱜ ᱪᱮᱫ ᱵᱟᱹᱲᱤᱡ, ᱚᱱᱟ ᱫᱚ ᱟᱢ ᱜᱮᱢ ᱫᱤᱥᱟᱹ ᱫᱟᱲᱮᱭᱟᱜᱼᱟ, ᱦᱚᱲ ᱫᱚ ᱵᱟᱠᱚ ᱫᱤᱥᱟᱹ ᱫᱟᱲᱮᱭᱟᱜᱼᱟ᱾ ᱦᱚᱲ ᱫᱚ ᱟᱠᱚᱣᱟᱜ ᱱᱚᱡᱚᱨᱤᱭᱟ ᱛᱮᱠᱚ ᱫᱤᱥᱟᱹ ᱧᱟᱢᱟ ᱟᱨ ᱟᱢ ᱫᱚ ᱟᱢᱟᱜ ᱱᱚᱡᱚᱨᱤᱭᱟ ᱛᱮ᱾ ᱚᱱᱟ ᱪᱤᱠᱟᱹ ᱡᱟᱦᱟᱱᱟᱜ ᱱᱤᱡᱚᱨ ᱞᱟᱹᱜᱤᱫ ᱠᱚᱨᱟᱣ ᱥᱟᱱᱟᱭᱮᱫ ᱢᱮᱭᱟ, ᱦᱚᱲᱟᱜ ᱚᱯᱤᱱᱤᱭᱚᱱ ᱠᱷᱚᱱᱟᱜ ᱡᱟᱹᱥᱛᱤ ᱱᱤᱡᱚᱨᱟᱜ ᱚᱯᱤᱱᱤᱭᱚᱱ ᱪᱮᱫ, ᱱᱤᱡᱚᱨᱟᱜ ᱛᱷᱤᱝᱠᱤᱝ ᱪᱮᱫ, ᱚᱱᱟᱜᱮ ᱤᱢᱯᱚᱨᱴᱮᱱᱥ ᱮᱢᱟᱜ ᱢᱮ᱾ ᱟᱨ ᱱᱤᱭᱟᱹ ᱞᱟᱹᱜᱤᱫ ᱦᱚᱸ ᱨᱮᱰᱤ ᱛᱟᱦᱮᱱ ᱢᱮ ᱠᱤ ᱱᱚᱣᱟ ᱫᱚ ᱤᱧᱟᱹᱜ ᱤᱪᱪᱷᱟ ᱛᱮᱜᱮᱧ ᱠᱚᱨᱟᱣ ᱟᱠᱟᱫ, ᱢᱟᱱᱮ ᱡᱟᱦᱟᱱᱟᱜ ᱵᱩᱜᱤ ᱦᱩᱭᱮᱱ, ᱡᱟᱦᱟᱱᱟᱜ ᱵᱟᱹᱲᱤᱡ ᱦᱩᱭᱮᱱ, ᱚᱱᱟ ᱠᱚᱫᱚ ᱡᱷᱚᱛᱚ ᱤᱧᱟᱹᱜ ᱡᱤᱢᱢᱮᱫᱟᱨᱤ ᱠᱟᱱᱟ᱾ ᱛᱚ ᱯᱷᱤᱞᱦᱟᱞ ᱱᱚᱝᱠᱟᱱᱟᱜ ᱠᱤᱪᱷᱩ ᱥᱤᱪᱩᱭᱮᱥᱚᱱ ᱤᱧᱟᱹᱜ ᱞᱟᱭᱤᱯᱷ ᱨᱮ ᱱᱟᱦᱟᱜ ᱪᱟᱹᱞᱩ ᱟᱠᱟᱱᱟ, ᱡᱟᱦᱟᱸ ᱠᱤ ᱟᱹᱰᱤ ᱡᱳᱨ ᱢᱮᱱᱴᱟᱞᱤ ᱯᱩᱨᱟᱹ ᱟᱱᱥᱴᱮᱵᱚᱞ ᱠᱟᱹᱫᱤᱧᱟᱭ᱾ ᱥᱮᱭᱟᱨ ᱢᱟ ᱥᱟᱱᱟᱧ ᱜᱮ, ᱠᱤᱱᱛᱩ ᱥᱳᱥᱟᱞ ᱢᱤᱰᱤᱭᱟ ᱨᱮ ᱡᱷᱚᱛᱚ ᱡᱤᱱᱤᱥ ᱦᱚᱸ ᱥᱮᱭᱟᱨ ᱠᱟᱛᱷᱟ ᱵᱟᱝᱟ᱾ ᱛᱚ ᱚᱱᱟ ᱦᱤᱥᱟᱹᱵ ᱛᱮ ᱵᱟᱹᱧ ᱥᱮᱭᱟᱨᱮᱜᱼᱟ ᱟᱯᱮ ᱠᱚ ᱥᱟᱶ ᱫᱚ, ᱠᱤᱱᱛᱩ ᱡᱟᱦᱟᱸᱭ ᱠᱚ ᱦᱟᱣᱩᱥ ᱣᱟᱭᱤᱯᱷ ᱠᱟᱱᱟ ᱯᱮ, ᱩᱱᱠᱩ ᱠᱚᱫᱚ ᱯᱮ ᱴᱷᱤᱠᱟᱹ ᱫᱟᱲᱮᱭᱟᱜ ᱜᱮᱭᱟ᱾ ᱡᱩᱫᱤ ᱟᱯᱮ ᱤᱱᱠᱚᱢ ᱥᱳᱨᱥ ᱵᱟᱹᱪᱩᱜ ᱛᱟᱯᱮᱭᱟ ᱟᱨ ᱟᱯᱮᱭᱤᱡ ᱦᱚᱲᱟᱜ ᱦᱚᱸ ᱤᱱᱠᱚᱢ ᱥᱳᱨᱥ ᱵᱟᱹᱪᱩᱜ ᱟᱱᱟ, ᱤᱱᱟᱹ ᱠᱷᱟᱱ ᱫᱚ ᱥᱤᱪᱩᱭᱮᱥᱚᱱ ᱚᱠᱟ ᱞᱮᱠᱟ ᱦᱩᱭᱩᱜᱼᱟ ᱟᱨ ᱚᱠᱟ ᱞᱮᱠᱟ ᱢᱮᱱᱴᱟᱞᱤ ᱯᱨᱮᱥᱚᱨ ᱯᱮ ᱧᱟᱢᱟᱯᱮ᱾ ᱟᱨ ᱥᱚᱝᱥᱟᱨ ᱟᱠᱟᱫ ᱟᱢ ᱢᱟᱱᱮ ᱫᱚ ᱴᱟᱠᱟ ᱠᱟᱹᱣᱰᱤ ᱨᱮᱱᱟᱜ ᱫᱚ ᱫᱚᱨᱠᱟᱨ ᱫᱚ ᱛᱟᱦᱮᱱ ᱜᱮᱭᱟ᱾ ᱛᱚ ᱡᱷᱚᱛᱚ ᱦᱚᱲᱟᱜ ᱜᱮ ᱚᱱᱟ ᱫᱚᱨᱠᱟᱨ ᱡᱩᱫᱤ ᱵᱟᱭ ᱯᱷᱩᱞᱯᱷᱤᱞᱚᱜᱼᱟ ᱟᱢ ᱢᱟᱱᱮ ᱯᱩᱨᱟᱹ ᱯᱨᱮᱥᱚᱨ ᱨᱮᱜᱮᱢ ᱛᱟᱦᱮᱱ ᱞᱮᱠᱟᱢ ᱵᱩᱡᱷᱟᱹᱣᱟ᱾ ᱦᱟᱱᱛᱮ ᱠᱷᱚᱱᱟᱜ ᱱᱟᱛᱮ ᱠᱷᱚᱱᱟᱜ ᱢᱮᱱᱮᱡᱽ ᱟᱹᱰᱤ ᱠᱚᱥᱴᱚ ᱜᱮ ᱵᱩᱡᱷᱟᱹᱜᱼᱟ᱾ ᱛᱚ ᱯᱷᱤᱞᱦᱟᱞ ᱠᱤᱪᱷᱩ ᱥᱤᱪᱩᱭᱮᱥᱚᱱ ᱤᱱᱠᱟᱹ ᱜᱮ ᱢᱮᱱᱟᱜ ᱛᱤᱧᱟᱹ, ᱠᱤᱱᱛᱩ ᱡᱷᱚᱛᱚ ᱥᱤᱪᱩᱭᱮᱥᱚᱱ ᱚᱱᱟ ᱠᱷᱟᱹᱛᱤᱨ ᱤᱧ ᱰᱤᱯᱨᱮᱥᱚᱱᱚᱜ ᱠᱟᱱᱟ, ᱚᱱᱟ ᱫᱚ ᱵᱟᱝᱟ᱾ ᱟᱨᱦᱚᱸ ᱟᱹᱰᱤᱜᱟᱱ ᱠᱟᱨᱚᱱ ᱢᱮᱱᱟᱜ ᱜᱮᱭᱟ, ᱛᱚ ᱡᱷᱚᱛᱚᱱᱟᱜ ᱫᱚ ᱵᱟᱹᱧ ᱥᱮᱭᱟᱨᱮᱫ ᱛᱟᱵᱚᱱᱟ ᱱᱟᱦᱟᱜ᱾ ᱠᱮᱵᱚᱞ ᱵᱟᱰᱟᱭ ᱠᱟᱜ ᱯᱮ, ᱯᱷᱮᱢᱮᱞᱤ ᱢᱮᱴᱟᱨ ᱤᱫᱤᱭᱟᱛᱮ ᱵᱟᱝ ᱚᱱᱠᱟ ᱠᱤᱪᱷᱤ ᱤᱧᱟᱹᱜ ᱰᱨᱤᱢ ᱵᱟᱹᱧ ᱯᱷᱩᱞᱯᱷᱤᱞ ᱫᱟᱲᱮᱭᱟᱜ ᱠᱟᱱᱟ᱾ ᱚᱱᱠᱟ ᱠᱤᱪᱷᱤ ᱤᱧᱟᱹᱜ ᱠᱟᱹᱢᱤ ᱦᱚᱨᱟ ᱨᱮ ᱦᱚᱲ ᱠᱚ ᱡᱟᱸᱜᱮᱜ ᱠᱟᱱᱟ, ᱢᱟᱱᱮ ᱤᱧ ᱡᱟᱦᱟᱸ ᱞᱮᱠᱟᱛᱤᱧ ᱵᱷᱟᱹᱵᱤᱭᱮᱫᱼᱟ ᱠᱤ ᱞᱟᱭᱤᱯᱷ ᱵᱮᱴᱟᱨ ᱦᱩᱭᱩᱜᱼᱟ, ᱤᱱᱠᱟᱢ ᱥᱳᱨᱥ ᱠᱨᱤᱭᱮᱴ ᱦᱩᱭᱩᱜᱼᱟ, ᱚᱱᱠᱟᱱᱟᱜ ᱡᱤᱱᱤᱥ ᱠᱚᱨᱮ ᱥᱟᱯᱳᱨᱴ ᱵᱟᱹᱧ ᱧᱟᱢᱮᱫᱼᱟ᱾ ᱚᱱᱠᱟᱱᱟᱜ ᱠᱤᱪᱷᱤ ᱢᱮᱱᱟᱜᱼᱟ, ᱚᱱᱟ ᱠᱚ ᱤᱫᱤᱭᱟᱛᱮ ᱰᱤᱯᱨᱮᱥᱚᱱ ᱤᱧᱟᱹᱜ᱾ ᱟᱨ ᱤᱧᱟᱹᱜ ᱦᱤᱥᱟᱹᱵ ᱛᱮᱫᱚ ᱡᱩᱫᱤ ᱟᱢᱟᱜ ᱞᱟᱭᱤᱯᱷ ᱵᱮᱴᱟᱨ ᱥᱟᱱᱟᱭᱮᱫ ᱢᱮᱭᱟ, ᱟᱢᱟᱜ ᱤᱱᱠᱟᱢ ᱥᱳᱨᱥ ᱵᱟᱲᱦᱟᱣ ᱱᱤᱦᱟᱹᱛᱤ ᱡᱚᱨᱩᱨᱤ ᱠᱟᱱ ᱜᱮᱭᱟ᱾ ᱟᱨ ᱤᱱᱠᱟᱢ ᱥᱳᱨᱥ ᱵᱟᱲᱦᱟᱣ ᱞᱮᱱᱟ ᱡᱮ ᱟᱢ ᱟᱢᱟᱜ ᱰᱨᱤᱢ ᱠᱚᱢ ᱯᱷᱩᱞᱯᱷᱤᱞ ᱫᱟᱲᱮᱭᱟᱜᱼᱟ᱾ ᱚᱱᱟ ᱜᱤᱫᱽᱨᱟᱹ ᱵᱮᱥ ᱮᱡᱩᱠᱮᱥᱚᱱ ᱮᱢ ᱦᱩᱭ ᱦᱚᱪᱚᱱᱤᱡ ᱠᱤ ᱟᱢᱟᱜ ᱵᱮᱥ ᱦᱚᱨᱚᱜ ᱵᱟᱸᱫᱮ ᱦᱩᱭ ᱦᱚᱪᱚᱱᱤᱡ ᱠᱤ ᱢᱟᱱᱮ ᱦᱮᱞᱛᱷ ᱤᱫᱤᱭᱟᱛᱮ ᱡᱟᱦᱟᱱᱟᱜ ᱥᱟᱨᱵᱷᱤᱥ ᱧᱟᱢ ᱞᱟᱹᱜᱤᱫ ᱦᱩᱭ ᱦᱚᱪᱚᱱᱤᱡ, ᱡᱷᱚᱛᱚᱱᱟᱜ ᱨᱮ ᱴᱟᱠᱟ ᱯᱩᱭᱥᱟᱹ ᱠᱟᱹᱣᱰᱤ ᱫᱚ ᱞᱟᱹᱠᱛᱤ ᱜᱮᱭᱟ᱾ ᱟᱨ ᱢᱟᱱᱮ ᱚᱞᱯᱚ ᱥᱚᱞᱯᱚ ᱛᱟᱦᱮᱱ ᱛᱟᱢ ᱨᱮᱦᱚᱸ ᱪᱚᱞᱟᱣ ᱫᱟᱲᱮᱭᱟᱜᱼᱟ, ᱢᱮᱱᱠᱷᱟᱱ ᱱᱤᱞᱟᱝ ᱜᱮ ᱡᱩᱫᱤ ᱴᱳᱴᱟᱞᱤ ᱤᱱᱠᱟᱢ ᱛᱟᱢ ᱟᱢᱟᱜ ᱡᱤᱨᱳ ᱜᱮᱭᱟ, ᱤᱱᱟᱹ ᱠᱷᱟᱱ ᱫᱚ ᱟᱹᱰᱤ ᱯᱨᱚᱵᱞᱮᱢ᱾ ᱦᱚᱲ ᱪᱮᱛᱟᱱ ᱨᱮ ᱰᱤᱯᱮᱱᱰᱮᱱᱴ ᱛᱟᱦᱮᱸ ᱠᱟᱛᱮ ᱟᱹᱰᱤᱜᱟᱱ ᱠᱩᱠᱢᱩ ᱵᱟᱢ ᱯᱷᱩᱞᱯᱷᱤᱞ ᱫᱟᱲᱮᱭᱟᱜᱼᱟ᱾ ᱟᱨ ᱵᱚᱭᱚᱥ ᱵᱟᱲᱦᱟᱜ ᱥᱟᱶᱛᱮ ᱢᱟᱱᱮ ᱵᱩᱫᱷᱤ ᱫᱤᱥᱟᱹ ᱠᱚᱦᱚᱸᱢ ᱟᱫ ᱤᱫᱤᱭᱟ ᱵᱟᱹᱭ ᱵᱟᱹᱭᱛᱮ, ᱡᱚᱠᱷᱚᱱ ᱪᱟᱯ ᱪᱮᱛᱟᱱ ᱪᱟᱯ ᱯᱟᱲᱟᱣ ᱟᱢᱟ, ᱯᱨᱮᱥᱚᱨ ᱪᱮᱛᱟᱱ ᱯᱨᱮᱥᱚᱨ ᱯᱟᱲᱟᱣ ᱟᱢᱟ᱾ ᱟᱨ ᱚᱱᱟ ᱰᱤᱯᱨᱮᱥᱚᱱ ᱠᱚᱛᱮ ᱜᱮ ᱟᱢᱟᱜ ᱡᱟᱦᱟᱸ ᱠᱚᱱᱯᱷᱤᱰᱮᱱᱥ ᱠᱚ, ᱟᱢᱟᱜ ᱡᱟᱦᱟᱸ ᱠᱟᱹᱢᱤ ᱨᱮᱱᱟᱜ ᱮᱵᱤᱞᱤᱴᱤ ᱠᱚ, ᱡᱟᱦᱟᱱᱟᱜ ᱱᱤᱭᱩ ᱠᱨᱤᱭᱮᱴᱤᱵᱷᱤᱴᱤ ᱠᱚ, ᱡᱷᱚᱛᱚᱱᱟᱜ ᱵᱟᱹᱭ ᱵᱟᱹᱭᱛᱮ ᱟᱫ ᱪᱟᱵᱟᱜᱼᱟ᱾ ᱟᱨ ᱢᱟᱱᱮ ᱚᱞ ᱯᱟᱲᱦᱟᱣ ᱠᱩᱲᱤ ᱦᱚᱯᱚᱱ ᱦᱩᱭ ᱟᱛᱮ ᱨᱮᱦᱚᱸ ᱠᱩᱝᱠᱤ ᱫᱩᱸᱫᱷᱤ ᱞᱮᱠᱟᱢ ᱵᱮᱱᱟᱣ ᱪᱟᱵᱟᱜᱼᱟ᱾ ᱛᱚ ᱟᱹᱰᱤᱜᱟᱱ ᱦᱚᱲ ᱥᱟᱞᱟᱜ ᱱᱚᱣᱟ ᱜᱷᱚᱴᱟᱜ ᱜᱮᱭᱟ ᱟᱨ ᱤᱧ ᱥᱟᱞᱟᱜ ᱦᱚᱸ ᱜᱷᱚᱴᱟᱜ ᱠᱟᱱ ᱜᱮᱭᱟ᱾ ᱤᱧ ᱪᱮᱫ ᱤᱧ ᱪᱤᱠᱟᱹᱭᱟ ᱯᱷᱤᱭᱩᱪᱟᱨ ᱨᱮ, ᱚᱱᱟ ᱤᱧ ᱵᱟᱹᱧ ᱰᱤᱥᱟᱭᱤᱰ ᱫᱟᱲᱮᱭᱟᱜ ᱠᱟᱱᱟ᱾ ᱟᱨ ᱧᱮᱞ ᱦᱩᱭᱩᱜᱼᱟ, ᱪᱷᱩᱴᱟᱹᱣ ᱨᱮ ᱢᱤᱱᱟᱹᱧ ᱜᱮᱛᱟᱵᱚᱱᱟ ᱟᱹᱰᱤᱜᱟᱱ ᱡᱤᱱᱤᱥ᱾ ᱛᱚ ᱢᱮᱱᱴᱟᱞᱤ ᱰᱤᱯᱨᱮᱥᱚᱱ ᱠᱚ, ᱚᱱᱟ ᱠᱚ, ᱢᱟᱱᱮ ᱢᱤᱫ ᱡᱚᱠᱷᱟ ᱢᱟ 2000 2021 ᱨᱮᱧ ᱳᱵᱷᱟᱨᱠᱚᱢ ᱦᱩᱭ ᱟᱠᱟᱫ ᱛᱟᱦᱮᱱ᱾ ᱟᱨ ᱫᱩᱥᱨᱟ ᱚᱱᱟ ᱡᱤᱱᱤᱥᱴᱟ ᱜᱮ ᱵᱟᱹᱭ ᱵᱟᱹᱭ ᱛᱮ ᱤᱧ ᱚᱱᱟ ᱥᱤᱢᱴᱚᱢ ᱠᱚᱜᱮ ᱤᱧ ᱴᱷᱮᱱᱤᱧ ᱧᱟᱢᱮᱜᱼᱟ᱾ ᱛᱚ ᱱᱤᱡᱮ ᱱᱤᱡᱮ ᱛᱮ ᱳᱵᱷᱟᱨᱠᱚᱢᱤᱧ ᱴᱨᱟᱭᱮᱜᱼᱟ ᱟᱨ ᱟᱯᱮ ᱠᱚᱦᱚᱸ ᱤᱧᱟᱹᱜ ᱥᱟᱯᱳᱨᱴ ᱨᱮ ᱛᱟᱦᱮᱱ ᱯᱮ᱾